ᱞᱟᱹᱭ ᱢᱮ ᱪᱮᱫ ᱛᱤᱸᱜᱩ ᱛᱤᱸᱜᱩ ᱫᱚ? ᱞᱟᱹᱭ ᱥᱟᱱᱟᱭᱮᱫ ᱠᱷᱟᱱ ᱞᱟᱹᱭ ᱜᱚᱫ ᱢᱮ᱾ ᱛᱤᱸᱜᱩᱱᱟᱢ ᱛᱚ? ᱞᱟᱹᱭ ᱢᱮ᱾ ᱟᱹᱛᱩ ᱥᱚᱦᱨᱟᱭ ᱨᱮ ᱞᱟᱜᱽᱲᱮ ᱮᱱᱮᱡ ᱦᱚᱸ ᱵᱟᱢ ᱥᱟᱵ ᱞᱮᱫᱮᱭᱟ᱾ ᱩᱱᱟᱹᱜ ᱠᱮᱴᱮᱡ ᱢᱚᱱᱮ ᱛᱟᱢ, ᱫᱷᱤᱨᱤ ᱠᱷᱚᱡ ᱦᱚᱸ ᱟᱨ ᱠᱮᱴᱮᱡ ᱢᱚᱱᱮ ᱛᱟᱢ ᱫᱚ᱾ ᱩᱱᱟᱹᱜ ᱫᱤᱱ ᱠᱷᱚᱱ ᱟᱢ ᱯᱤᱪᱷᱟᱹ ᱨᱮ ᱢᱤᱱᱟᱹᱧᱟ᱾ ᱟᱫᱚᱢ ᱞᱟᱹᱭᱟᱹᱧᱟ ᱛᱚᱵᱮ ᱛᱚ, ᱤᱧ ᱫᱩᱧ ᱵᱟᱲᱟᱭᱟ᱾ ᱢᱟᱥᱮ, ᱢᱤᱫ ᱵᱚᱪᱷᱚᱨ ᱛᱟᱨᱟ ᱦᱩᱭᱱᱟ, ᱮᱱᱦᱚᱸ ᱱᱤᱛᱚᱜ ᱟᱢ ᱯᱤᱪᱷᱟᱹ ᱨᱤᱧ ᱟᱹᱪᱩᱨᱚᱜ ᱠᱟᱱ ᱜᱮᱭᱟ᱾ ᱦᱮᱸ? ᱡᱟᱦᱟᱸᱭ ᱨᱩᱯ ᱦᱚᱲᱢᱚᱭ ᱥᱟᱡᱟᱣ ᱛᱤᱧᱟ, ᱤᱧ ᱫᱚ ᱩᱱᱤ ᱜᱤᱧ ᱨᱚᱲᱟᱭᱟ᱾ ᱪᱮᱫ ᱮᱢ ᱠᱷᱚᱡᱚᱜ ᱠᱟᱱᱟ, ᱪᱮᱫ? ᱢᱟᱞᱟ, ᱛᱚᱲᱟ, ᱯᱷᱩᱞᱤ, ᱡᱚᱛᱚᱣᱟᱜ ᱤᱧ ᱠᱤᱨᱤᱧ ᱟᱢᱟ᱾ ᱛᱚᱵᱮ ᱢᱤᱫ ᱫᱤᱱ ᱵᱟᱡᱟᱨ ᱞᱟᱝ ᱪᱟᱞᱟᱜᱼᱟ᱾ ᱤᱧ ᱫᱚ ᱵᱟᱠᱚ ᱪᱟᱞᱟᱣ ᱦᱚᱪᱚᱧᱟ ᱵᱟᱡᱟᱨ ᱫᱚ᱾ ᱛᱚᱵᱮ ᱛᱤᱥᱮᱢ ᱧᱟᱯᱟᱢᱟ? ᱤᱱᱟᱹ ᱦᱤᱞᱳᱜ ᱜᱮ ᱠᱤᱨᱤᱧ ᱠᱟᱛᱮᱧ ᱟᱹᱜᱩᱣᱟᱢᱟ ᱵᱟᱡᱟᱨ ᱠᱷᱚᱡ᱾ ᱦᱟᱴ ᱦᱤᱞᱳᱜ ᱟᱹᱜᱩᱣᱟᱹᱧ ᱢᱮ᱾ ᱟᱪᱪᱷᱟ, ᱢᱚᱜᱚᱞ ᱦᱟᱴ ᱠᱷᱚᱡ ᱤᱧ ᱟᱹᱜᱩᱣᱟᱢᱟ, ᱦᱮᱸ? ᱦᱳᱭ᱾ ᱛᱚᱵᱮ ᱧᱟᱯᱟᱢ ᱤᱧ ᱪᱟᱞᱟᱜ᱾ ᱦᱳᱭ᱾ ᱢᱟ ᱛᱚᱵᱮ ᱱᱤᱭᱟᱹ ᱠᱟᱛᱷᱟ ᱜᱮ, ᱪᱟᱞᱟᱜ ᱢᱮ, ᱤᱧ ᱫᱩᱧ ᱨᱩᱣᱟᱹᱲ ᱠᱟᱱᱟ᱾ ᱦᱳᱭ᱾ ᱞᱟᱴᱷᱟ ᱴᱷᱚᱸᱜᱟ ᱨᱮ ᱞᱚᱲᱮ ᱟᱹᱨᱤ ᱡᱚᱨᱚ ᱠᱷᱟᱱ ᱜᱮ ᱵᱤᱥᱲᱤ ᱢᱟ ᱞᱟᱴ ᱯᱚᱴᱮᱱ ᱫᱚ ᱮᱠᱫᱚᱢ ᱚᱱᱟ ᱯᱷᱟᱹᱠᱲᱟᱹ ᱨᱮ ᱦᱟᱹᱵᱩᱫ ᱢᱤᱫ ᱞᱮᱠᱷᱟᱱᱮ ᱠᱩᱡ ᱜᱚᱫᱚᱜᱼᱟ᱾ ᱦᱮᱡ ᱠᱟᱱᱟ, ᱛᱤᱸᱜᱩᱱ ᱢᱮ, ᱟᱨ ᱪᱮᱫ ᱠᱚᱢ ᱥᱩᱨ ᱮᱱ ᱛᱮ ᱟᱨ ᱛᱤᱸᱜᱩᱱ ᱛᱟᱦᱮᱸᱫ ᱢᱮ? ᱚᱱᱟᱛᱮ ᱞᱮᱵᱮᱫ ᱨᱮ ᱟᱸᱴ ᱜᱤᱧ ᱵᱩᱡᱷᱟᱹᱣᱮᱫᱼᱟ᱾ ᱟᱹᱰᱤ ᱟᱸᱴ ᱵᱮᱫᱷᱟᱭᱮᱱ ᱫᱚ᱾ ᱞᱟᱹᱭᱟᱢ ᱠᱟᱱ ᱜᱤᱭᱟᱹᱧ ᱥᱮ ᱛᱤᱸᱜᱩᱭ ᱢᱮ, ᱛᱤᱸᱜᱩᱭ ᱢᱮ᱾ ᱚᱲᱮᱡ ᱩᱛᱟᱹᱨᱮᱫ ᱫᱚ᱾ ᱚᱲᱮᱡ ᱩᱛᱟᱹᱨ ᱮᱱᱟ ᱮᱠᱫᱚᱢ᱾ ᱚᱪᱚᱜ ᱟᱠᱟᱱᱟ, ᱚᱪᱚᱜ ᱟᱠᱟᱱᱟ᱾ ᱢᱟᱥᱮ, ᱩᱱᱟᱹᱜ ᱫᱟᱢ ᱛᱮ ᱥᱟᱹᱲᱤᱧ ᱠᱤᱨᱤᱧᱟᱫ ᱢᱮ ᱛᱟᱦᱮᱸᱜᱼᱟ᱾ ᱟᱭᱣᱟ! ᱟᱫᱚ ᱤᱧ ᱢᱟᱛᱚᱧ ᱢᱮᱛᱟᱢ ᱠᱟᱱ ᱜᱮᱭᱟ, ᱛᱤᱸᱜᱩᱭ ᱢᱮ᱾ ᱟᱢ ᱜᱮᱛᱚᱢ ᱚᱲᱮᱡ ᱦᱚᱪᱚ ᱠᱮᱫ ᱛᱤᱧᱟ ᱥᱟᱹᱲᱤ ᱢᱟ᱾ ᱟᱹᱰᱤ ᱟᱢᱮᱢ ᱠᱤᱨᱤᱧ ᱟᱠᱟᱫ ᱤᱧ ᱫᱚ, ᱤᱧᱟᱹᱜ ᱯᱩᱭᱥᱟᱹ ᱛᱮᱜᱮ ᱞᱟᱝ ᱠᱤᱨᱤᱧ ᱟᱠᱟᱫᱼᱟ᱾ ᱭᱟ, ᱤᱧ ᱜᱮᱛᱚᱧ ᱠᱤᱨᱤᱧ ᱟᱠᱟᱫ ᱢᱮᱭᱟ᱾ ᱪᱮᱫ ᱞᱟᱹᱜᱤᱫ ᱛᱚᱵᱮ ᱥᱟᱹᱲᱤ ᱫᱚᱢ ᱠᱤᱨᱤᱧ ᱦᱚᱪᱚ ᱠᱤᱫᱤᱧᱟ? ᱟᱢ ᱠᱤᱨᱤᱧ ᱥᱟᱹᱲᱤ ᱵᱟᱸᱫᱮ ᱨᱮᱭᱟᱜ ᱟᱥᱟ ᱛᱟᱦᱮᱸ, ᱚᱱᱟ ᱞᱟᱹᱜᱤᱫ ᱤᱧ ᱠᱤᱨᱤᱧ ᱦᱚᱪᱚ ᱠᱮᱫ ᱢᱮᱭᱟ᱾ ᱟᱪᱪᱷᱟ, ᱚᱱᱟ ᱠᱚᱫᱚ ᱴᱷᱤᱠ ᱜᱮᱭᱟ᱾ ᱟᱢ ᱠᱟᱹᱴᱤᱡ ᱯᱩᱭᱥᱟᱹ ᱤᱢᱟᱹᱧ ᱢᱮᱥᱮ, ᱟᱢᱟᱜ ᱫᱚ ᱵᱮᱝᱠ ᱠᱚᱨᱮ ᱟᱹᱰᱤ ᱜᱟᱱ ᱯᱩᱭᱥᱟᱹ ᱢᱮᱱᱟᱜ ᱛᱟᱢᱟ᱾ ᱪᱤᱠᱟᱹ ᱞᱟᱹᱜᱤᱫ ᱟᱢ ᱟᱨ ᱪᱮᱫ ᱠᱟᱹᱢᱤ ᱠᱚᱨᱮᱢ ᱞᱟᱜᱟᱣ ᱞᱟᱹᱜᱤᱫᱼᱟ? ᱤᱧ ᱵᱟᱵᱟᱭ ᱨᱩᱣᱟᱹᱜ ᱠᱟᱱᱟ᱾ ᱜᱟᱯᱟ ᱢᱮᱭᱟᱝ ᱠᱚᱛᱮ ᱨᱮᱦᱚᱸ ᱤᱢᱟᱹᱧ ᱢᱮ᱾ ᱟᱨ ᱞᱟᱹᱭᱮᱫ ᱟᱢ ᱤᱧ ᱵᱟᱵᱟᱭ ᱨᱩᱣᱟᱹᱜ ᱠᱟᱱᱟ ᱟᱨ ᱯᱩᱭᱥᱟᱹ ᱫᱚ ᱜᱟᱯᱟ ᱢᱮᱭᱟᱝ ᱠᱷᱚᱡᱚᱜ ᱠᱟᱱᱟ᱾ ᱵᱮᱥ ᱫᱚ ᱵᱮᱥ ᱧᱚᱜ ᱠᱟᱱᱟ, ᱰᱟᱠᱛᱟᱨ ᱵᱟᱞᱮ ᱮᱢ ᱠᱟᱫᱮᱭᱟ᱾ ᱚ, ᱟᱪᱪᱷᱟᱧ ᱮᱢᱟᱢᱟ᱾ ᱛᱤᱱᱟᱹᱜ ᱜᱟᱱ ᱛᱟᱦᱞᱮᱧ ᱮᱢᱟᱢᱟ ᱯᱩᱭᱥᱟᱹ ᱫᱚ? 2-3 ᱦᱟᱡᱟᱨᱮᱢ ᱮᱢ ᱞᱮᱠᱷᱟᱱ ᱱᱟᱯᱟᱭ ᱠᱚᱜ ᱜᱮᱭᱟ ᱦᱩᱛᱠᱟᱹᱢ᱾ ᱦᱳᱭ, ᱛᱟᱦᱞᱮᱧ ᱮᱢᱟᱢᱟ᱾ ᱟᱪᱪᱷᱟ, ᱱᱤᱛᱚᱜ ᱫᱚ ᱤᱱᱠᱟᱹ ᱜᱮ, ᱢᱮᱭᱟᱝ ᱥᱮᱱ ᱦᱤᱡᱩᱜᱼᱟ ᱱᱟᱦᱟᱜ᱾ ᱪᱚ ᱛᱚᱵᱮ ᱟᱛᱨᱟᱧ ᱤᱫᱤ ᱦᱚᱴᱚ ᱠᱟᱢᱟ ᱪᱚ᱾ ᱪᱚᱞᱚ ᱛᱟᱦᱞᱮ᱾ ᱪᱮᱞᱮᱢ ᱟᱹᱜᱩ ᱠᱟᱜᱼᱟ? ᱦᱳᱭ, ᱟᱹᱜᱩ ᱠᱟᱜᱼᱟᱹᱧ᱾ ᱛᱤᱱᱟᱹᱜ ᱜᱟᱱ? ᱛᱤᱱᱟᱹᱜ ᱜᱟᱱᱮᱢ ᱞᱟᱹᱭ ᱞᱮᱜᱼᱟ, ᱤᱱᱟᱹᱜ ᱜᱟᱱ ᱜᱤᱧ ᱟᱹᱜᱩ ᱠᱟᱜᱼᱟ᱾ ᱫᱮ ᱛᱚᱵᱮ᱾ ᱱᱮ ᱛᱟᱦᱞᱮ᱾ 500 ᱥᱩᱫᱷᱟᱹ ᱜᱮ? ᱦᱳᱭ᱾ ᱦᱟᱯᱮ ᱠᱟᱹᱴᱤᱡ ᱧᱮᱞ ᱧᱚᱜ ᱞᱮᱜᱮ᱾ ᱦᱳᱭ᱾ ᱛᱮᱦᱮᱧ ᱫᱚ ᱡᱟᱹᱥᱛᱤ ᱜᱷᱟᱹᱲᱤᱡ ᱫᱚ ᱵᱟᱞᱟᱝ ᱜᱟᱞᱢᱟᱨᱟᱜᱼᱟ᱾ ᱢᱟ ᱤᱱᱠᱟᱹ ᱛᱟᱦᱞᱮ ᱜᱮ᱾ ᱟᱢ ᱪᱟᱞᱟᱜ ᱢᱮ, ᱦᱮᱸ? ᱫᱩ ᱟᱢ ᱪᱟᱞᱟᱜ ᱢᱮᱥᱮ, ᱤᱧ ᱫᱩᱧ ᱪᱟᱞᱟᱜ ᱜᱮᱭᱟ ᱱᱟᱦᱟᱜ᱾ ᱢᱟ ᱛᱟᱦᱞᱮ᱾ ᱜᱟᱛᱮ, ᱠᱟᱛᱷᱟ ᱵᱷᱟᱜᱤᱧ ᱜᱟᱱ ᱞᱮᱜᱼᱟ᱾ ᱯᱟᱲᱟᱣ ᱩᱛᱟᱹᱨ ᱠᱮᱜᱼᱟᱹᱧ᱾ ᱠᱷᱟᱹᱴᱤ ᱵᱟᱹᱞᱤ ᱟᱨ ᱪᱟᱹᱴᱤ ᱵᱟᱹᱞᱤ ᱱᱚᱣᱟ ᱛᱮᱫᱚᱧ ᱥᱟᱡᱟᱣ ᱮᱱᱟ᱾ ᱪᱮᱞᱮ, ᱛᱮᱦᱮᱧ ᱤᱧ ᱠᱷᱚᱱ ᱢᱟ ᱟᱹᱰᱤ ᱢᱟᱲᱟᱝ ᱨᱮᱢ ᱦᱮᱡ ᱮᱱ ᱫᱚ᱾ ᱦᱮᱸ, ᱛᱤᱱᱟᱹᱜ ᱨᱟᱹᱥᱠᱟᱹᱧ ᱵᱩᱡᱷᱟᱹᱣᱮᱫᱼᱟ᱾ ᱧᱮᱞ ᱞᱮᱠᱷᱟᱱ ᱟᱹᱰᱤ ᱨᱟᱹᱥᱠᱟᱹᱢ ᱵᱩᱡᱷᱟᱹᱣ ᱜᱚᱫᱟ᱾ ᱥᱟᱹᱨᱤ ᱥᱮ? ᱥᱟᱹᱨᱤ ᱵᱟᱠᱷᱟᱱ᱾ ᱧᱮᱞ ᱢᱮ᱾ ᱡᱚᱛᱚ ᱦᱚᱲ ᱜᱮ᱾ ᱥᱟᱹᱨᱤ ᱜᱮᱫᱚ ᱟᱹᱰᱤ ᱪᱮᱦᱨᱟ ᱮᱢ ᱟᱹᱜᱩ ᱠᱟᱜᱼᱟ᱾ ᱟᱹᱰᱤ ᱡᱳᱨᱤᱧ ᱠᱩᱥᱤᱭᱮᱱᱟ᱾ ᱛᱚᱲᱟ ᱜᱤᱧ ᱚᱠᱟ ᱞᱮᱠᱟᱱᱟ? ᱦᱚᱸ, ᱟᱹᱰᱤ ᱡᱳᱨᱤᱧ ᱠᱩᱥᱤᱭᱟᱠᱟᱱᱟ᱾ ᱱᱚᱣᱟ ᱢᱟᱞᱟ, ᱛᱚᱲᱟ, ᱯᱟᱜᱽᱨᱟ ᱠᱚᱢ ᱦᱚᱨᱚᱜ ᱞᱮᱠᱷᱟᱱ ᱥᱮ, ᱵᱚᱸᱜᱟ ᱞᱮᱠᱟᱢ ᱧᱮᱞ ᱜᱚᱫᱚᱜᱼᱟ᱾ ᱤᱯᱤᱞ ᱪᱟᱸᱫᱚ ᱞᱮᱠᱟ ᱟᱞᱮ ᱚᱲᱟᱜ ᱠᱚ ᱢᱟᱨᱥᱟᱞ ᱜᱚᱫᱟ᱾ ᱥᱟᱹᱨᱤ ᱥᱮ? ᱥᱟᱹᱨᱤ ᱵᱟᱠᱷᱟᱱ᱾ ᱱᱚᱣᱟ ᱥᱟᱡᱽ ᱠᱚ ᱦᱚᱨᱚᱜ ᱵᱟᱲᱟ ᱠᱟᱛᱮ ᱞᱩᱜᱩ ᱵᱩᱨᱩ ᱜᱷᱟᱱᱴᱟ ᱵᱟᱲᱤ ᱞᱟᱝ ᱪᱟᱞᱟᱣ ᱦᱮᱡ ᱞᱮᱱᱠᱷᱟᱱ ᱵᱟᱭ ᱜᱟᱱ ᱠᱚᱜᱼᱟ? ᱤᱧ ᱫᱚ ᱵᱟᱹᱧ ᱪᱟᱞᱟᱣ ᱠᱚᱜᱼᱟ᱾ ᱟᱪᱪᱷᱟ, ᱵᱟᱢ ᱪᱟᱞᱟᱜᱼᱟ, ᱠᱩᱥᱤ ᱠᱟᱱᱟᱢ ᱛᱚ? ᱦᱳᱭ, ᱛᱟᱦᱞᱮ ᱤᱱᱠᱟᱹ ᱜᱮ, ᱤᱧ ᱫᱩᱧ ᱩᱴᱷᱟᱹᱜ ᱠᱟᱱᱟ᱾ ᱵᱟᱭ ᱵᱟᱭ᱾ ᱵᱟᱭ ᱵᱟᱭ᱾ ᱭᱟ, ᱱᱤᱛᱚᱜ ᱦᱚᱸ ᱵᱟᱭ ᱦᱮᱡ ᱞᱮᱱ ᱫᱚ᱾ ᱥᱟᱞᱟ 1 ᱜᱷᱚᱱᱴᱟ ᱜᱟᱱ ᱦᱩᱭᱮᱱᱟ᱾ ᱟᱫᱚ ᱱᱩᱭ ᱥᱟᱞᱟᱜ ᱫᱚ ᱵᱟᱹᱧ ᱧᱟᱯᱟᱢᱟ᱾ ᱦᱟᱱᱮ ᱠᱷᱟᱹᱴᱤ ᱵᱟᱞᱟ ᱪᱟᱹᱴᱤ ᱵᱟᱞᱟ ᱥᱟᱶ ᱤᱧ ᱧᱟᱯᱟᱢᱟ᱾ ᱱᱩᱭ ᱫᱚ ᱨᱤᱡᱮᱠᱴ ᱮᱭᱟ, ᱨᱤᱡᱮᱠᱴ ᱮᱭᱟ, ᱨᱤᱡᱮᱠᱴ᱾ ᱱᱮᱛᱟᱨ ᱢᱟ ᱵᱚᱦᱩᱛ ᱜᱷᱚᱢᱚᱸᱰ ᱛᱟᱢ ᱫᱚ᱾ 1 ᱜᱷᱚᱱᱴᱟ ᱠᱷᱚᱱ ᱡᱟᱹᱥᱛᱤ ᱦᱩᱭᱮᱱᱟ᱾ ᱱᱟᱥᱮ ᱰᱮᱨᱤ ᱜᱚᱫ ᱮᱱ ᱛᱮᱜᱮᱢ ᱨᱟᱹᱜᱤ ᱜᱚᱫᱚᱜ ᱠᱟᱱᱟ᱾ ᱨᱟᱹᱜᱤ ᱵᱟᱠᱷᱟᱱ ᱮᱱᱟᱝ ᱨᱤᱧ ᱦᱮᱡ ᱟᱠᱟᱱᱟ᱾ ᱟᱫᱚ ᱮᱱᱟᱝ ᱨᱮᱢ ᱦᱮᱡ ᱟᱠᱟᱱ ᱨᱮᱦᱚᱸ ᱛᱚ ᱰᱮᱨᱤ ᱜᱚᱫ ᱮᱱ ᱜᱮᱭᱟ, ᱪᱤᱠᱟᱹᱭᱟ? ᱧᱟᱯᱟᱢ ᱵᱟᱹᱧ ᱧᱟᱯᱟᱢᱟ ᱟᱢ ᱥᱟᱞᱟᱜ ᱫᱚ ᱱᱮᱛᱟᱨ ᱫᱚ᱾ ᱩᱱᱫᱤᱱ ᱩᱱᱟᱹᱜ ᱴᱟᱠᱟᱧ ᱮᱢᱟᱦᱟᱫ ᱢᱮᱭᱟ, ᱱᱤᱛᱚᱜ ᱱᱟᱥᱮᱱᱟᱜ ᱤᱧ ᱰᱮᱨᱤᱭᱮᱱ ᱛᱮᱢ ᱨᱟᱹᱜᱤᱜ ᱠᱟᱱᱟ᱾ ᱮᱭᱟ, ᱩᱱᱫᱤᱱᱟᱜ ᱫᱚ ᱵᱟᱫ ᱠᱟᱜ ᱢᱮ, ᱱᱤᱛᱚᱜᱟᱜ ᱩᱭᱦᱟᱹᱨ ᱢᱮ, ᱱᱤᱛᱚᱜᱟᱜ, ᱱᱤᱛᱟᱜ ᱩᱭᱦᱟᱹᱨ ᱢᱮ᱾ ᱢᱚᱱᱮ ᱞᱮᱫ ᱛᱟᱦᱮᱸᱫ ᱟᱯᱮ ᱚᱲᱟᱜ ᱤᱧ ᱢᱟᱨᱥᱟᱞᱟ ᱢᱮᱱᱛᱮ, ᱱᱚᱝᱠᱟ ᱨᱮᱫᱚ ᱤᱧ ᱫᱚ ᱵᱟᱢ ᱤᱫᱤᱭᱤᱧᱟ᱾ ᱤᱧ ᱦᱚᱸᱧ ᱴᱷᱤᱠᱟᱹ ᱞᱮᱫ ᱜᱮᱭᱟ ᱢᱟᱨᱥᱟᱞ ᱜᱮᱭᱟᱢ ᱟᱞᱮ ᱚᱲᱟᱜ᱾ ᱟᱢ ᱱᱤᱛᱚᱜᱟᱜ ᱵᱟᱢ ᱩᱭᱦᱟᱹᱨᱮᱫ, ᱱᱤᱛᱚᱜᱟᱜ᱾ ᱤᱧ ᱫᱩᱧ ᱢᱚᱱᱮ ᱞᱮᱫ ᱛᱟᱦᱮᱸᱫ ᱟᱢ ᱟᱹᱰᱤᱢ ᱱᱟᱯᱟᱭᱟ ᱢᱮᱱᱛᱮ, ᱱᱚᱝᱠᱟᱱᱟᱢ ᱢᱮᱱᱛᱮ ᱤᱧ ᱫᱚ ᱵᱟᱲᱟᱭ ᱜᱮ ᱵᱟᱹᱧ ᱵᱟᱲᱟᱭᱟ᱾ ᱤᱧ ᱦᱚᱸᱛᱚᱧ ᱢᱚᱱᱮ ᱞᱮᱫᱼᱟ ᱟᱞᱮ ᱚᱲᱟᱜ ᱫᱩᱣᱟᱹᱨᱮᱢ ᱢᱟᱨᱥᱟᱞᱟ, ᱟᱨ ᱱᱤᱛᱚᱜ ᱮᱢ ᱧᱩᱛ ᱦᱚᱪᱚᱭᱮᱫ ᱫᱚ ᱱᱤᱛᱚᱜ᱾ ᱤᱧ ᱫᱚ ᱛᱮᱦᱮᱧᱟᱜ ᱨᱟᱹᱜᱤᱧ ᱦᱮᱡ ᱢᱩᱪᱟᱹᱫ ᱮᱱᱟ, ᱟᱫᱚ ᱤᱧ ᱫᱚ ᱟᱢ ᱥᱟᱞᱟᱜ ᱫᱚ ᱵᱟᱹᱧ ᱧᱟᱯᱟᱢᱟ᱾ ᱪᱮᱫᱟᱜ ᱵᱟᱢ ᱦᱤᱡᱩᱜᱼᱟ? ᱪᱮᱫ ᱞᱟᱹᱜᱤᱫ ᱵᱟᱢ ᱦᱤᱡᱩᱜᱼᱟ? ᱤᱧ ᱫᱚᱧ ᱦᱮᱡ ᱢᱩᱪᱟᱹᱫ ᱮᱱᱟ ᱛᱮᱦᱮᱧ ᱨᱮᱜᱮ᱾ ᱤᱧ ᱫᱚ ᱪᱮᱫ ᱢᱮᱛᱟᱢ ᱠᱟᱱᱟ ᱟᱞᱚᱢ ᱦᱤᱡᱩᱜᱼᱟ? ᱤᱧ ᱫᱚ ᱟᱢᱟᱜ ᱫᱩᱠ ᱨᱤᱧ ᱫᱩᱠ ᱮᱱᱟ, ᱠᱟᱹᱴᱤᱡ ᱫᱷᱟᱨᱟ ᱦᱤᱡᱩᱜ ᱤᱧ ᱰᱮᱨᱤᱭᱮᱱ ᱛᱮᱜᱮ ᱟᱢ ᱫᱚᱢ ᱨᱟᱹᱜᱤ ᱜᱚᱫ ᱮᱱᱟ᱾ ᱤᱧ ᱫᱚ ᱟᱢᱟᱜ ᱫᱩᱠ ᱨᱤᱧ ᱫᱩᱠ ᱮᱱ ᱠᱷᱟᱱ, ᱠᱟᱹᱴᱤᱡ ᱤᱧ ᱰᱮᱨᱤᱭᱮᱱ ᱠᱷᱟᱱ ᱱᱤᱛᱚᱜ ᱫᱚᱢ ᱨᱟᱹᱜᱤᱜ ᱠᱟᱱᱟ᱾ ᱤᱭᱟᱹ, ᱠᱟᱛᱷᱟ ᱜᱮ ᱵᱟᱝ ᱯᱚᱴᱟᱜ ᱠᱟᱱ ᱫᱚ, ᱱᱚᱝᱠᱟ ᱫᱚ ᱪᱤᱠᱟᱹ ᱥᱚᱝᱥᱟᱨ ᱞᱟᱝ ᱪᱟᱞᱟᱣᱟ? ᱪᱤᱠᱟᱹ ᱥᱚᱝᱥᱟᱨ ᱞᱟᱝ ᱪᱟᱞᱟᱣᱟ ᱚᱲᱟᱜ ᱨᱮ? ᱚᱱᱟᱛᱮ ᱵᱤᱱ ᱪᱟᱞᱟᱜ ᱠᱟᱱᱟ᱾ ᱟᱞᱚᱢ ᱨᱟᱪᱟᱜ ᱵᱟᱲᱟᱭᱟ, ᱵᱟᱠᱷᱟᱱ ᱛᱷᱟᱯᱟ ᱢᱮᱭᱟ᱾ ᱢᱟᱥᱮ ᱛᱷᱟᱯᱟᱭ ᱢᱮ᱾ ᱦᱚᱲᱤᱧ ᱦᱚᱦᱚ ᱟᱠᱚᱣᱟ ᱱᱟᱦᱟᱜ᱾ ᱮ ᱦᱚ! ᱟᱞᱚᱢ ᱦᱚᱦᱚ ᱠᱚᱣᱟ, ᱟᱞᱚᱢ ᱦᱚᱦᱚ ᱠᱚᱣᱟ᱾ ᱡᱟᱞᱟ ᱨᱤᱧ ᱯᱟᱲᱟᱣᱮᱱᱟ ᱱᱤᱛᱚᱜ ᱢᱟ, ᱵᱷᱩᱜᱟᱹᱜ ᱱᱟᱫᱽᱣᱟ ᱨᱤᱧ ᱟᱸᱫᱟᱜ ᱮᱱ᱾ ᱱᱩᱱᱟᱹᱜ ᱮᱢ ᱮᱲᱮ ᱠᱤᱫᱤᱧᱟ, ᱦᱟᱹᱠᱩ ᱦᱟᱹᱠᱩᱢ ᱨᱚᱴᱮ ᱠᱤᱫᱤᱧᱟ᱾ ᱢᱟᱥᱮ, ᱛᱤᱱ ᱨᱮᱪᱚᱢ ᱥᱮᱴᱮᱨ ᱜᱤᱰᱤᱭ ᱠᱟᱱᱟ? ᱤᱧ ᱜᱮ ᱵᱟᱥᱤᱧ ᱛᱟᱭᱱᱚᱢ ᱜᱚᱫ ᱮᱱᱟ᱾ ᱟᱞᱚᱢ ᱵᱮᱡᱟᱨᱚᱜᱼᱟ ᱥᱮ᱾ ᱵᱷᱟᱹᱜᱤᱢ ᱦᱮᱡ ᱜᱚᱫ ᱮᱱᱟ, ᱵᱟᱠᱷᱟᱡ ᱤᱧ ᱩᱴᱷᱟᱹᱣ ᱜᱚᱫᱚᱜᱼᱟ ᱢᱮᱱᱛᱮ, ᱨᱩᱣᱟᱹᱲᱟᱹᱧ ᱢᱮᱱᱛᱮ᱾ ᱟᱫᱚ ᱦᱩᱱᱟᱹᱝ ᱥᱚᱦᱨᱟᱭ ᱵᱚᱸᱜᱟ ᱵᱷᱤᱛᱤᱨ ᱨᱤᱧ ᱤᱫᱤ ᱠᱮᱢᱟ, ᱩᱛᱠᱟᱹ ᱢᱟ ᱟᱞᱮ ᱚᱲᱟᱜ ᱨᱮ ᱠᱟᱹᱢᱤ ᱦᱚᱲ ᱜᱮ ᱵᱟᱹᱱᱩᱜ ᱠᱚᱣᱟ᱾ ᱟᱫᱚ ᱦᱩᱲᱩ ᱠᱚᱞᱟᱝ ᱤᱨ ᱵᱟᱲᱟ ᱠᱮᱭᱟ ᱩᱛᱠᱟᱹ᱾ ᱦᱟᱯᱮ ᱛᱟᱦᱞᱮᱧ ᱩᱭᱦᱟᱹᱨ ᱟᱹᱪᱩᱨ ᱞᱮᱜᱮ᱾ ᱟᱫᱚ ᱮᱭᱟ, ᱩᱭᱦᱟᱹᱨ ᱠᱟᱛᱷᱟ ᱫᱚ ᱚᱠᱟ ᱥᱮᱫ? ᱚᱲᱟᱜ ᱩᱛᱟᱹᱨ ᱨᱤᱧ ᱤᱫᱤ ᱠᱮᱢᱟ ᱩᱛᱠᱟᱹ᱾ ᱤᱧ ᱫᱩᱧ ᱚᱦᱚ ᱠᱮᱭᱟ, ᱤᱧᱟᱹᱜ ᱵᱟᱯᱞᱟ ᱠᱚ ᱥᱟᱨ ᱥᱟᱹᱜᱩᱱ ᱟᱠᱟᱫ, ᱤᱧ ᱫᱚᱠᱚ ᱡᱟᱶᱟᱭᱤᱧ ᱞᱟᱹᱜᱤᱫᱼᱟ᱾ ᱤᱧ ᱫᱚᱠᱚ ᱡᱟᱶᱟᱭᱤᱧ ᱞᱟᱹᱜᱤᱫᱼᱟ, ᱟᱭᱳ ᱵᱟᱵᱟᱣᱟᱜ ᱠᱟᱛᱷᱟ ᱦᱚᱸ ᱵᱟᱹᱧ ᱜᱤᱰᱤ ᱫᱟᱲᱮᱭᱟᱜ ᱠᱟᱱᱟ᱾ ᱵᱟᱵᱟ ᱨᱮ, ᱦᱟᱹᱛᱤ ᱡᱚᱢ ᱥᱤᱸᱡᱚ ᱞᱮᱠᱟ ᱵᱚᱦᱚᱜ ᱠᱚᱢᱟ ᱠᱷᱚᱭᱟ ᱜᱤᱧ ᱵᱩᱡᱷᱟᱹᱣᱮᱫ ᱫᱚ᱾ ᱟᱸᱥ ᱛᱟᱦᱮᱸ ᱠᱟᱱᱟ ᱟᱢ ᱥᱟᱞᱟᱜ ᱥᱚᱝᱥᱟᱨ ᱞᱟᱹᱜᱤᱫ, ᱟᱨ ᱱᱩᱱᱟᱹᱜ ᱟᱸᱥ ᱛᱟᱦᱮᱸ ᱠᱟᱱᱟ ᱟᱢ ᱥᱟᱞᱟᱜ ᱡᱤᱭᱚᱱ ᱠᱷᱟᱸᱰᱟᱣ ᱞᱟᱹᱜᱤᱫ᱾ ᱤᱧ ᱵᱟᱝ ᱨᱮᱦᱚᱸ ᱫᱩᱱᱤᱭᱟᱹ ᱢᱟ ᱢᱮᱱᱟᱜ ᱜᱮ ᱫᱚ᱾ ᱟᱹᱰᱤ ᱥᱟᱺᱜᱤᱧ ᱞᱟᱝ ᱪᱟᱞᱟᱜ, ᱵᱟᱠᱷᱟᱱ ᱦᱟᱱᱟ ᱫᱚᱨᱭᱟ ᱯᱟᱨᱚᱢ, ᱟᱹᱰᱤ ᱥᱟᱺᱜᱤᱧ ᱞᱟᱝ ᱨᱟᱠᱟᱵ ᱪᱟᱞᱟᱜ, ᱵᱟᱠᱷᱟᱱ ᱥᱮᱨᱢᱟ ᱪᱮᱛᱟᱱ᱾ ᱥᱚᱢᱟᱡᱽ ᱛᱟᱞᱟᱨᱮ ᱱᱚᱝᱠᱟ ᱫᱚ ᱵᱟᱹᱧ ᱠᱟᱹᱢᱤ ᱫᱟᱲᱮᱭᱟᱜᱼᱟ, ᱵᱟᱠᱷᱟᱱ ᱟᱹᱰᱤ ᱢᱟᱨᱟᱝ ᱜᱷᱟᱹᱭ ᱨᱮᱢ ᱧᱩᱨᱩᱜᱼᱟ᱾ ᱢᱟ ᱛᱟᱦᱞᱮ ᱤᱱᱠᱟᱹ ᱜᱮ, ᱤᱧ ᱫᱚ ᱱᱤᱭᱟᱹ ᱠᱟᱛᱷᱟ ᱞᱟᱹᱞᱟᱹᱭ ᱜᱤᱧ ᱦᱮᱡ ᱞᱮᱱᱟ᱾ ᱟᱞᱟᱝᱟᱜ ᱫᱩᱞᱟᱹᱲ ᱫᱚ ᱴᱟᱭᱤᱢ ᱯᱟᱥ ᱜᱮ ᱛᱟᱦᱮᱸᱜᱼᱟ ᱥᱮ ᱪᱮᱫ? ᱢᱟ ᱛᱟᱦᱞᱮ ᱤᱧ ᱫᱚᱧ ᱪᱟᱞᱟᱣ ᱩᱛᱟᱹᱨ ᱮᱱᱟ᱾ ᱳ ᱦᱟᱭ ᱨᱮ ᱦᱟᱭ, ᱵᱚᱦᱚᱜ ᱠᱚᱢᱟ ᱪᱟᱸᱭ ᱪᱟᱸᱭ ᱜᱤᱧ ᱵᱩᱡᱷᱟᱹᱣᱮᱫ ᱫᱚ᱾ ᱚ ᱦᱟᱭ ᱨᱮ ᱦᱟᱭ, ᱞᱟᱴᱷᱟ ᱠᱚᱜ ᱢᱟᱭ ᱩᱰᱟᱹᱣ ᱮᱱ ᱫᱚ᱾ ᱱᱤᱛᱚᱜ ᱪᱮᱫ ᱤᱧ ᱪᱤᱠᱟᱹᱭᱟ? ᱱᱚᱣᱟ ᱢᱚᱞᱚᱝ ᱫᱚ ᱨᱚᱪᱚᱫ ᱜᱤᱰᱤ ᱠᱮᱜ ᱟᱹᱧ᱾